ᱥᱟᱱᱛᱟᱞᱤ ᱯᱷᱤᱞᱢ ᱧᱮᱧᱮᱞᱤᱭᱟᱹ ᱠᱚ ᱞᱟᱹᱜᱤᱫ ᱟᱹᱰᱤ ᱨᱟᱹᱥᱠᱟᱹ ᱠᱷᱚᱵᱚᱨ᱾ ᱟᱹᱰᱤ ᱞᱚᱜᱚᱱ ᱥᱤᱱᱮᱢᱟ ᱦᱚᱞ ᱨᱮᱵᱚᱱ ᱧᱮᱞ ᱧᱟᱢᱟ ᱥᱟᱠᱟᱢ ᱟᱞᱚᱢ ᱚᱲᱮᱡᱟ᱾ ᱡᱷᱟᱲᱠᱷᱚᱸᱰ ᱯᱚᱱᱚᱛ ᱨᱮᱱᱟᱜ ᱤᱥᱴ ᱥᱤᱝᱵᱷᱩᱢ ᱡᱮᱞᱟ ᱡᱟᱢᱥᱮᱫᱽᱯᱩᱨ ᱫᱤᱥᱚᱢ ᱡᱟᱦᱮᱨ ᱜᱟᱲ ᱨᱮ ᱜᱟᱝᱜᱟ ᱯᱷᱤᱞᱢ ᱯᱨᱚᱰᱟᱠᱥᱚᱱ ᱱᱤᱭᱟᱹ ᱫᱷᱟᱣ ᱥᱟᱠᱟᱢ ᱟᱞᱚᱢ ᱚᱲᱮᱡᱟ ᱯᱷᱤᱞᱢ ᱨᱮᱱᱟᱜ ᱮᱛᱚᱦᱚᱵ ᱵᱚᱸᱜᱟ ᱵᱩᱨᱩ ᱠᱟᱹᱢᱤ ᱦᱚᱨᱟ ᱮᱛᱚᱦᱚᱵ ᱟᱠᱟᱫᱟᱭ ᱟᱨ ᱚᱱᱟ ᱨᱮᱱᱟᱜ ᱥᱩᱴᱤᱝ ᱦᱚᱸ ᱮᱛᱚᱦᱚᱵ ᱟᱠᱟᱱᱟ᱾ ᱟᱨ ᱟᱹᱰᱤ ᱞᱚᱜᱚᱱ ᱱᱚᱣᱟ ᱯᱷᱤᱞᱢ ᱫᱚᱨᱥᱚᱠ ᱠᱚ ᱛᱟᱞᱟᱨᱮ ᱦᱤᱡᱩᱜᱼᱟ ᱢᱮᱱᱛᱮ ᱞᱟᱹᱭ ᱠᱮᱫᱟᱭ ᱯᱷᱤᱞᱢ ᱨᱮᱱ ᱰᱟᱭᱨᱮᱠᱴᱚᱨ ᱫᱚᱥᱨᱚᱛᱷ ᱦᱟᱸᱥᱫᱟ᱾ ᱥᱟᱱᱛᱟᱞᱤ ᱯᱷᱤᱞᱢ ᱧᱮᱧᱮᱞᱤᱭᱟᱹ ᱠᱚ ᱞᱟᱹᱜᱤᱫ ᱛᱮ ᱨᱟᱹᱥᱠᱟᱹ ᱠᱷᱚᱵᱚᱨ᱾ ᱫᱟᱨᱟᱭ ᱠᱟᱱ ᱫᱤᱱ ᱨᱮ ᱟᱹᱰᱤ ᱞᱚᱜᱚᱱ ᱜᱮ ᱥᱤᱱᱮᱢᱟ ᱦᱚᱞ ᱨᱮᱵᱚᱱ ᱧᱮᱞ ᱧᱟᱢᱟ ᱱᱟᱣᱟ ᱥᱟᱱᱛᱟᱞᱤ ᱯᱷᱤᱞᱢ ᱥᱟᱠᱟᱢ ᱟᱞᱚᱢ ᱚᱲᱮᱡᱟ᱾ ᱜᱟᱝᱜᱟ ᱯᱷᱤᱞᱢ ᱯᱨᱚᱰᱟᱠᱥᱚᱱ ᱯᱟᱦᱴᱟ ᱠᱷᱚᱱᱟᱜ ᱱᱤᱭᱟᱹ ᱫᱷᱟᱣ ᱥᱟᱯᱲᱟᱣ ᱠᱟᱱᱟ ᱱᱟᱣᱟ ᱥᱟᱱᱛᱟᱞᱤ ᱯᱷᱤᱞᱢ ᱥᱟᱠᱟᱢ ᱟᱞᱚᱢ ᱚᱲᱮᱡᱟ᱾ ᱱᱚᱣᱟ ᱯᱷᱤᱞᱢ ᱨᱮᱭᱟᱜ ᱥᱩᱴᱤᱝ ᱠᱟᱹᱢᱤ ᱦᱚᱨᱟ ᱮᱛᱚᱦᱚᱵ ᱟᱠᱟᱱᱟ᱾ ᱵᱟᱲᱟᱭ ᱧᱟᱢ ᱟᱠᱟᱱᱟ ᱡᱮ ᱱᱚᱣᱟ ᱯᱷᱤᱞᱢ ᱨᱮᱭᱟᱜ ᱥᱩᱴᱤᱝ ᱫᱚ ᱵᱟᱝᱜᱟᱞ ᱯᱚᱱᱚᱛ ᱟᱨ ᱡᱷᱟᱲᱠᱷᱚᱸᱰ ᱯᱚᱱᱚᱛ ᱨᱮ ᱦᱩᱭᱩᱜᱼᱟ᱾ ᱱᱚᱣᱟ ᱯᱷᱤᱞᱢ ᱨᱮᱭᱟᱜ ᱯᱩᱭᱞᱩ ᱵᱚᱸᱜᱟ ᱵᱩᱨᱩ ᱠᱟᱹᱢᱤ ᱦᱚᱨᱟ ᱡᱷᱟᱲᱠᱷᱚᱸᱰ ᱯᱚᱱᱚᱛ ᱨᱮᱭᱟᱜ ᱤᱥᱴ ᱥᱤᱝᱵᱷᱩᱢ ᱡᱟᱢᱥᱮᱫᱽᱯᱩᱨ ᱠᱚᱨᱚᱱᱰᱤ ᱫᱤᱥᱚᱢ ᱡᱟᱦᱮᱨ ᱛᱷᱟᱱ ᱨᱮ ᱱᱚᱣᱟ ᱯᱷᱤᱞᱢ ᱨᱮᱭᱟᱜ ᱯᱩᱭᱞᱩ ᱵᱚᱸᱜᱟ ᱵᱩᱨᱩ ᱠᱟᱹᱢᱤ ᱠᱟᱛᱮ ᱮᱛᱚᱦᱚᱵ ᱠᱟᱹᱢᱤ ᱦᱚᱨᱟ ᱦᱩᱭ ᱟᱠᱟᱱᱟ᱾ ᱥᱟᱱᱟᱢ ᱠᱚ ᱡᱚᱦᱟᱨ, ᱤᱧ ᱫᱚ ᱥᱩᱨᱮᱱᱫᱨᱚ ᱴᱩᱰᱩ᱾ ᱛᱮᱦᱮᱧ ᱟᱹᱰᱤ ᱨᱟᱹᱥᱠᱟᱹ ᱠᱟᱛᱷᱟ, ᱜᱟᱝᱜᱟ ᱯᱷᱤᱞᱢ ᱦᱚᱛᱮᱛᱮ ᱛᱮᱦᱮᱧ ᱥᱟᱠᱟᱢ ᱟᱞᱚᱢ ᱚᱲᱮᱡᱟ ᱱᱚᱣᱟ ᱯᱷᱤᱞᱢ ᱨᱮᱱᱟᱜ ᱢᱩᱦᱩᱨᱛ ᱦᱩᱭᱱᱟ, ᱡᱟᱦᱟᱸ ᱫᱚ ᱟᱵᱚ ᱫᱤᱥᱚᱢ ᱡᱟᱦᱮᱨ ᱠᱚᱨᱚᱱᱰᱤ ᱨᱮ᱾ ᱟᱨ ᱱᱚᱣᱟ ᱥᱤᱱᱮᱢᱟ ᱨᱮᱫᱚ ᱱᱟᱦᱟᱜ ᱯᱨᱚᱰᱭᱩᱥᱟᱨ ᱞᱮᱠᱟᱛᱮ ᱜᱟᱝᱜᱟ ᱨᱟᱱᱤ ᱛᱷᱟᱯᱟ ᱛᱟᱹᱠᱤᱱ ᱢᱮᱱᱟᱜ ᱠᱤᱱᱟ᱾ ᱟᱨ ᱱᱚᱣᱟ ᱨᱤᱱ ᱚᱱᱚᱞᱤᱭᱟᱹ ᱫᱚᱠᱤᱱ ᱦᱩᱭᱩᱜ ᱠᱟᱱᱟ ᱱᱟᱦᱟᱜ ᱚᱞ ᱠᱷᱚᱵᱟ ᱢᱟᱱᱥᱤᱝ ᱢᱟᱹᱡᱷᱤ᱾ ᱟᱨ ᱱᱚᱣᱟ ᱨᱮ ᱡᱟᱦᱟᱸ ᱫᱤᱥᱟᱹ ᱠᱤᱱ ᱩᱫᱩᱜᱮᱜᱼᱟ, ᱩᱱᱠᱤᱱ ᱫᱚ ᱱᱟᱦᱟᱜ ᱫᱚᱥᱨᱚᱛᱷ ᱦᱟᱸᱥᱫᱟ, ᱟᱵᱚ ᱞᱤᱡᱮᱱᱰᱟᱨᱤ ᱡᱟᱦᱟᱸᱭ ᱯᱷᱤᱞᱢ ᱢᱮᱠᱟᱨ ᱠᱟᱱᱟ ᱠᱤᱱ᱾ ᱟᱨ ᱱᱚᱣᱟ ᱨᱮ ᱯᱟᱴᱷᱚᱠᱤᱭᱟᱹ ᱠᱚᱫᱚ ᱟᱹᱞᱤᱧ ᱢᱮᱱᱟᱜ ᱞᱤᱧᱟ, ᱟᱨᱚ ᱫᱩᱢᱠᱟ ᱠᱷᱚᱱ ᱴᱤᱱᱟ ᱦᱮᱢᱵᱨᱚᱢ, ᱥᱟᱶᱛᱮ ᱡᱚᱭ ᱢᱩᱨᱢᱩ, ᱟᱨ ᱟᱥᱟᱢ ᱠᱷᱚᱱ ᱯᱨᱤᱭᱚ ᱦᱮᱢᱵᱨᱚᱢ, ᱟᱨᱚ ᱯᱟᱨᱩᱞ ᱦᱟᱸᱥᱫᱟ, ᱟᱭᱢᱟ ᱱᱚᱝᱠᱟᱱ ᱟᱨᱴᱤᱥᱴ ᱠᱚᱵᱚᱱ ᱧᱮᱞ ᱠᱚᱣᱟ ᱱᱟᱦᱟᱜ ᱱᱚᱣᱟ ᱥᱤᱱᱮᱢᱟ ᱨᱮ᱾ ᱟᱨ ᱱᱚᱣᱟ ᱥᱤᱱᱮᱢᱟ ᱨᱮᱱᱟᱜ ᱠᱟᱹᱦᱱᱤ ᱫᱚ ᱱᱟᱦᱟᱜ ᱟᱯᱮ ᱯᱷᱤᱞᱢ ᱧᱮᱞ ᱠᱟᱛᱮ ᱜᱮᱯᱮ ᱵᱟᱰᱟᱭ ᱧᱟᱢᱟ᱾ ᱟᱨ ᱟᱹᱰᱤ ᱠᱩᱨᱩᱢᱩᱴᱩ ᱟᱛᱮ ᱱᱚᱣᱟ ᱞᱮ ᱮᱛᱚᱦᱚᱵ ᱟᱠᱟᱫ ᱛᱟᱦᱮᱱ ᱱᱟᱦᱟᱜ᱾ ᱟᱨ ᱡᱟᱦᱟᱸ ᱜᱮ ᱚᱠᱴᱳᱵᱚᱨ ᱢᱟᱥ ᱠᱚᱛᱮ ᱞᱮ ᱪᱮᱥᱴᱟᱭᱮᱫᱼᱟ ᱱᱚᱣᱟ ᱯᱷᱤᱞᱢ ᱢᱟᱨᱠᱮᱴ ᱨᱮ ᱟᱬᱜᱚ ᱞᱟᱹᱜᱤᱫ ᱛᱮ᱾ ᱟᱨ ᱛᱮᱦᱮᱧ ᱠᱷᱚᱱ ᱡᱟᱦᱟᱸ ᱢᱩᱦᱩᱨᱛ ᱮᱱᱟ, ᱛᱮ ᱟᱹᱰᱤ ᱞᱮᱛᱟᱲ ᱜᱮᱞᱮ ᱠᱟᱹᱢᱤ ᱤᱫᱤᱭᱟ ᱱᱟᱦᱟᱜ, ᱟᱨ ᱞᱚᱜᱚᱱ ᱛᱮ ᱞᱚᱜᱚᱱ ᱟᱯᱮ ᱛᱟᱞᱟᱨᱮ ᱱᱚᱣᱟ ᱯᱷᱤᱞᱢ ᱞᱮ ᱩᱫᱩᱜ ᱥᱚᱫᱚᱨ ᱟᱯᱮᱭᱟ᱾ ᱢᱟ ᱛᱚᱵᱮ ᱟᱯᱮ ᱡᱟᱦᱟᱸ ᱞᱮᱠᱟ ᱱᱤᱛ ᱫᱷᱟᱹᱨᱤᱡ ᱟᱹᱞᱤᱧᱟᱜ ᱥᱤᱱᱮᱢᱟ ᱠᱚᱯᱮ ᱧᱮᱞ ᱟᱨ ᱫᱩᱞᱟᱹᱲ ᱯᱮ ᱮᱢ ᱟᱠᱟᱫᱼᱟ, ᱱᱚᱝᱠᱟ ᱜᱮ ᱱᱚᱣᱟ ᱥᱤᱱᱮᱢᱟ ᱦᱚᱸ ᱱᱟᱦᱟᱜ ᱫᱩᱞᱟᱹᱲ ᱮ ᱮᱢᱟᱜ ᱯᱮ᱾ ᱱᱚᱣᱟ ᱯᱷᱤᱞᱢ ᱨᱮᱱ ᱰᱟᱭᱨᱮᱠᱴᱚᱨ ᱠᱟᱱᱟᱭ ᱢᱟᱱ ᱫᱟᱥᱨᱚᱛᱷ ᱦᱟᱸᱥᱫᱟ, ᱡᱟᱦᱟᱸᱭᱟᱜ ᱱᱤᱛ ᱦᱟᱹᱵᱤᱡ ᱛᱮ ᱟᱹᱰᱤ ᱜᱟᱱ ᱜᱮ ᱯᱷᱤᱞᱢ ᱵᱚᱱ ᱧᱮᱞ ᱟᱹᱜᱩ ᱟᱠᱟᱫ ᱛᱟᱭᱟ, ᱡᱟᱦᱟᱸ ᱠᱚᱫᱚ ᱦᱩᱭᱩᱜ ᱠᱟᱱᱟ ᱟᱺᱜᱤᱨ, ᱴᱟᱴᱟ ᱠᱚᱨᱚᱱᱰᱤ, ᱵᱷᱟᱨᱰᱩ, ᱜᱟᱞᱣᱟᱱ ᱵᱤᱨ ᱥᱟᱶᱛᱮ ᱟᱨᱦᱚᱸ ᱟᱹᱰᱤ ᱜᱟᱱ ᱯᱷᱤᱞᱢ᱾ ᱱᱚᱣᱟ ᱯᱷᱤᱞᱢ ᱨᱮᱱ ᱚᱱᱚᱞᱤᱭᱟᱹ ᱞᱮᱠᱟᱛᱮ ᱢᱮᱱᱟᱭᱟ ᱢᱟᱱᱰᱤᱝ ᱢᱟᱨᱰᱤ, ᱰᱟᱭᱞᱚᱜ ᱞᱮᱠᱟᱛᱮ ᱢᱮᱱᱟᱭᱟ ᱫᱷᱚᱨᱚᱢ ᱵᱟᱫᱚᱞᱤ, ᱟᱨᱴᱤᱥᱴ ᱞᱮᱠᱟᱛᱮ ᱢᱮᱱᱟᱜ ᱠᱟᱜ ᱠᱚᱣᱟ ᱥᱩᱨᱮᱱᱫᱨᱚ ᱴᱩᱰᱩ, ᱯᱨᱤᱭᱟ, ᱡᱚᱭᱟ ᱢᱟᱹᱡᱷᱤ, ᱴᱤᱱᱟ ᱦᱮᱢᱵᱨᱚᱢ ᱟᱨᱦᱚᱸ ᱮᱢᱟᱱ ᱠᱚ᱾ ᱱᱚᱣᱟ ᱯᱷᱤᱞᱢ ᱵᱟᱵᱚᱛ ᱛᱮ ᱢᱟᱱ ᱫᱟᱥᱨᱚᱛᱷ ᱦᱟᱸᱥᱫᱟ ᱞᱟᱹᱭ ᱢᱮᱱᱟᱜ ᱠᱟᱫᱟ ᱡᱮ ᱱᱚᱣᱟ ᱯᱷᱤᱞᱢ ᱦᱚᱲ ᱦᱚᱯᱚᱱ ᱟᱹᱰᱤ ᱠᱚ ᱠᱩᱥᱤᱭᱟᱜᱼᱟ, ᱪᱮᱫᱟᱜ ᱥᱮ ᱱᱚᱣᱟ ᱯᱷᱤᱞᱢ ᱥᱚᱢᱟᱡᱽ ᱥᱟᱞᱟᱜ ᱡᱚᱯᱲᱟᱣ ᱟᱠᱟᱱ ᱠᱟᱹᱦᱱᱤ ᱪᱮᱛᱟᱱ ᱨᱮ ᱵᱮᱱᱟᱣ ᱠᱟᱱᱟ ᱟᱨ ᱱᱚᱣᱟ ᱯᱷᱤᱞᱢ ᱡᱟᱛᱮ ᱦᱚᱲ ᱱᱟᱯᱟᱭ ᱠᱚ ᱵᱩᱡᱷᱟᱹᱣ ᱫᱟᱲᱮᱭᱟᱜ ᱢᱟ, ᱚᱱᱟ ᱞᱟᱹᱜᱤᱫ ᱛᱮ ᱱᱚᱣᱟ ᱯᱷᱤᱞᱢ ᱨᱮᱱ ᱥᱟᱱᱟᱢ ᱠᱟᱹᱢᱤᱭᱟᱹ ᱜᱮ ᱟᱹᱰᱤ ᱠᱚ ᱠᱩᱨᱩᱢᱩᱴᱩᱭᱮᱫ ᱠᱟᱱᱟ᱾ ᱱᱚᱣᱟ ᱥᱤᱱᱮᱢᱟ ᱨᱮᱱᱟᱜ ᱢᱩᱦᱩᱨᱚᱛ ᱦᱩᱭᱱᱟ, ᱧᱩᱛᱩᱢ ᱫᱚ ᱠᱟᱱᱟ ᱥᱟᱠᱟᱢ ᱟᱞᱚᱢ ᱚᱲᱮᱡᱟ᱾ ᱱᱚᱣᱟ ᱨᱮ ᱤᱧ ᱫᱚ ᱰᱟᱭᱨᱮᱠᱴᱚᱨ ᱞᱮᱠᱟᱛᱮ ᱢᱤᱱᱟᱹᱧᱟ᱾ ᱟᱨ ᱨᱟᱭᱴᱟᱨ ᱫᱚ ᱡᱟᱦᱟᱸ ᱠᱟᱹᱦᱱᱤ ᱠᱟᱱᱟ, ᱠᱟᱹᱦᱱᱤ ᱫᱚ ᱢᱟᱱᱥᱤᱝ ᱢᱟᱨᱰᱤ ᱛᱤᱠᱤᱱ ᱠᱤᱱ ᱚᱞ ᱟᱠᱟᱫ᱾ ᱚᱱᱟᱨᱮ ᱰᱟᱭᱞᱚᱜᱥ ᱫᱚ ᱫᱷᱚᱨᱚᱢ ᱵᱟᱫᱚᱞᱤ, ᱟᱨ ᱟᱨᱴᱤᱥᱴ ᱞᱮᱠᱟᱛᱮ ᱫᱚ ᱢᱮᱱᱟᱜ ᱠᱚᱣᱟ ᱥᱩᱨᱮᱱᱫᱨᱚ ᱴᱩᱰᱩ, ᱚᱱᱟ ᱯᱚᱨᱮ ᱯᱨᱤᱭᱚ, ᱚᱱᱟ ᱡᱚᱭ ᱢᱟᱹᱡᱷᱤ, ᱢᱤᱫᱴᱤᱡ ᱱᱟᱣᱟ ᱠᱚᱲᱟ ᱜᱤᱫᱽᱨᱟᱹ ᱠᱟᱱᱟᱭ, ᱟᱨ ᱚᱱᱟ ᱥᱟᱶᱛᱮ ᱢᱮᱱᱟᱭᱟ ᱴᱤᱱᱟ ᱦᱮᱢᱵᱨᱚᱢ, ᱯᱟᱨᱩᱞ, ᱟᱨᱦᱚᱸ ᱚᱱᱠᱟᱜᱮ ᱱᱟᱣᱟ ᱠᱤᱪᱷᱩ ᱟᱨᱴᱤᱥᱴ ᱢᱮᱱᱟᱜ ᱠᱚᱣᱟ᱾ ᱚᱱᱟ ᱥᱟᱶ ᱥᱟᱶᱛᱮ ᱢᱟᱨᱮ ᱟᱨᱴᱤᱥᱴ ᱠᱚᱦᱚᱸ ᱢᱮᱱᱟᱜ ᱠᱚᱣᱟ᱾ ᱱᱩᱠᱩ ᱟᱛᱮ ᱢᱤᱫᱴᱤᱡ ᱱᱟᱣᱟ ᱯᱷᱤᱞᱢ ᱞᱮ ᱮᱦᱚᱵᱮᱜᱼᱟ ᱛᱮᱦᱮᱧ ᱠᱷᱚᱱ᱾ ᱛᱮᱦᱮᱧ ᱫᱚ ᱢᱩᱦᱩᱨᱚᱛ ᱛᱟᱦᱮᱸ ᱠᱟᱱᱟ ᱟᱨ ᱜᱟᱯᱟ ᱠᱷᱚᱱ ᱜᱮ ᱥᱩᱴᱤᱝ ᱢᱮᱱᱟᱜᱼᱟ᱾ ᱟᱨ ᱟᱞᱮᱭᱟᱜ ᱪᱮᱥᱴᱟ ᱢᱮᱱᱟᱜᱼᱟ ᱡᱮ ᱡᱟᱦᱟᱸ ᱛᱤᱱᱟᱹᱜ ᱠᱚᱢ ᱫᱤᱱ ᱟᱨ ᱠᱚᱢ ᱵᱟᱡᱮᱴ ᱛᱮ ᱱᱚᱣᱟ ᱯᱷᱤᱞᱢ ᱵᱮᱱᱟᱣ ᱨᱮᱱᱟᱜ ᱢᱤᱫᱴᱤᱡ ᱱᱟᱣᱟ ᱪᱮᱥᱴᱟ ᱞᱮ ᱮᱦᱚᱵ ᱟᱠᱟᱫᱼᱟ᱾ ᱚᱱᱟ ᱞᱟᱹᱜᱤᱫ ᱛᱮ ᱟᱞᱮ ᱦᱚᱞᱟ ᱯᱮ ᱢᱟᱦᱟ ᱠᱷᱚᱱ ᱱᱚᱣᱟ ᱨᱮᱱᱟᱜ ᱣᱟᱨᱠᱥᱚᱯ ᱞᱮ ᱪᱟᱞᱟᱣ ᱠᱮᱜᱼᱟ, ᱟᱨᱴᱤᱥᱴ ᱠᱚ ᱤᱫᱤ ᱠᱟᱛᱮ, ᱥᱴᱳᱨᱤ ᱥᱟᱶᱛᱮ ᱤᱭᱟᱹ ᱠᱟᱛᱮ, ᱡᱮ ᱚᱠᱟ ᱞᱮᱠᱟ ᱱᱟᱭ ᱛᱮ ᱱᱟᱯᱟᱭ ᱛᱮ ᱟᱨ ᱠᱚᱢ ᱵᱟᱡᱮᱴ᱾ ᱱᱤᱛᱚᱜ ᱡᱮᱛᱮ ᱠᱷᱚᱱ ᱥᱮᱬᱟ ᱯᱨᱚᱵᱞᱮᱢ ᱦᱩᱭᱩᱜ ᱠᱟᱱᱟ ᱥᱤᱱᱮᱢᱟ ᱨᱮᱱᱟᱜ ᱵᱟᱡᱮᱴ, ᱵᱟᱡᱮᱴᱤᱝ ᱟᱹᱰᱤ ᱰᱷᱮᱨᱚᱜ ᱠᱟᱱᱟ ᱟᱨ ᱩᱱᱟᱹᱜ ᱢᱟᱨᱠᱮᱴ ᱠᱷᱚᱱ ᱨᱟᱠᱟᱵ ᱨᱮ ᱟᱹᱰᱤ ᱢᱩᱥᱠᱤᱞ ᱵᱩᱡᱷᱟᱹᱜ ᱠᱟᱱᱟ᱾ ᱟᱫᱚ ᱟᱞᱮᱭᱟᱜ ᱪᱮᱥᱴᱟ ᱢᱮᱱᱟᱜᱼᱟ, ᱤᱧ ᱟᱨ ᱡᱟᱦᱟᱸᱭ ᱤᱧᱤᱡ DOP ᱠᱟᱱᱟᱭ, ᱨᱟᱡᱽᱢᱳᱦᱚᱱ ᱥᱚᱨᱮᱱ, ᱡᱟᱦᱟᱸᱭ FTII Odisha ᱠᱷᱚᱱ ᱯᱟᱥ ᱟᱣᱩᱴ ᱠᱟᱱᱟᱭ, ᱟᱹᱞᱤᱧᱟᱜ ᱠᱩᱨᱩᱢᱩᱴᱩ ᱢᱮᱱᱟᱜᱼᱟ ᱡᱮ ᱠᱚᱢ ᱵᱟᱡᱮᱴ, ᱠᱚᱢ ᱞᱟᱭᱤᱴ, ᱠᱚᱢ ᱤᱠᱣᱤᱯᱢᱮᱱᱴ ᱛᱮ ᱵᱮᱥ ᱠᱷᱚᱱ ᱵᱮᱥ ᱞᱮᱠᱟ ᱪᱮᱫ ᱞᱮᱠᱟᱱ ᱥᱤᱱᱮᱢᱟ ᱛᱮᱭᱟᱨ ᱜᱟᱱᱚᱜᱼᱟ, ᱚᱱᱟ ᱪᱮᱥᱴᱟ ᱨᱮ ᱢᱮᱱᱟᱜ ᱞᱤᱧᱟ᱾ ᱟᱫᱚ ᱴᱨᱟᱭ ᱦᱩᱭᱩᱜ ᱠᱟᱱᱟ ᱡᱮ ᱠᱚᱢ ᱵᱟᱡᱮᱴ ᱛᱮ ᱚᱠᱟ ᱞᱮᱠᱟ ᱠᱟᱛᱮ ᱞᱮ ᱛᱮᱭᱟᱨᱟ ᱟᱨ ᱠᱚᱢ ᱫᱤᱱ ᱛᱮ, ᱢᱟᱛᱨᱚ 15 ᱫᱤᱱ ᱨᱮᱱᱟᱜ ᱢᱤᱫᱴᱤᱡ ᱥᱤᱰᱤᱭᱩᱞ ᱞᱮ ᱫᱚᱦᱚ ᱠᱟᱜᱼᱟ, ᱱᱚᱣᱟ ᱛᱮᱜᱮ ᱯᱩᱨᱟᱹᱣ ᱨᱮᱱᱟᱜ ᱞᱮ ᱪᱮᱥᱴᱟᱭᱮᱫᱼᱟ᱾ ᱱᱤᱭᱟᱹ ᱜᱮ ᱱᱟᱣᱟ ᱫᱚ, ᱟᱨ ᱡᱟᱦᱟᱱᱟᱜ ᱵᱟᱝ᱾ ᱱᱚᱣᱟ ᱫᱚ ᱚᱠᱟ ᱚᱠᱟ ᱡᱟᱭᱜᱟ ᱨᱮ ᱥᱩᱴᱤᱝ ᱦᱩᱭᱩᱜ? ᱱᱚᱣᱟ ᱨᱮᱱᱟᱜ ᱥᱩᱴᱤᱝ ᱜᱟᱯᱟ ᱮᱦᱚᱵᱚᱜ ᱠᱟᱱᱟ ᱱᱟᱦᱟᱜ ᱣᱮᱥᱴ ᱵᱮᱝᱜᱚᱞ, ᱵᱟᱸᱠᱩᱲᱟ ᱰᱤᱥᱴᱨᱤᱠᱴ ᱪᱷᱟᱛᱱᱟ, ᱚᱸᱰᱮ ᱢᱮᱱᱟᱜᱼᱟ᱾ ᱚᱱᱟ ᱯᱚᱨᱮ ᱵᱟᱫ ᱵᱟᱹᱠᱤ ᱱᱚᱰᱮ ᱡᱟᱢᱥᱮᱫᱽᱯᱩᱨ ᱨᱮ ᱢᱮᱱᱟᱜᱼᱟ᱾ ᱚᱱᱟ ᱧᱮᱞ ᱤᱫᱤᱭᱟᱞᱮ ᱡᱮ ᱚᱠᱟ ᱞᱮᱠᱟ ᱟᱞᱮ ᱞᱳᱠᱮᱥᱚᱱ ᱟᱨᱚ ᱫᱚᱨᱠᱟᱨᱚᱜᱼᱟ, ᱥᱮ ᱵᱟᱦᱨᱮ ᱡᱩᱫᱤ ᱟᱞᱮ ᱮᱞᱟᱣ ᱞᱮᱭᱟ, ᱮᱱᱠᱷᱟᱱ ᱵᱟᱦᱨᱮ ᱦᱚᱸᱞᱮ ᱪᱟᱞᱟᱣ ᱫᱟᱲᱮᱭᱟᱜᱼᱟ᱾ ᱢᱮᱱᱠᱷᱟᱱ ᱟᱞᱮᱭᱟᱜ ᱤᱭᱟᱹ ᱠᱟᱱᱟ ᱡᱮ ᱟᱹᱰᱤ ᱰᱷᱮᱨ ᱵᱟᱝ ᱦᱟᱱᱛᱮ ᱱᱟᱛᱮ ᱠᱟᱛᱮ ᱡᱮ ᱠᱚᱢ ᱡᱟᱭᱜᱟ ᱨᱮ ᱥᱩᱴᱤᱝ ᱨᱮᱱᱟᱜ ᱛᱟᱞᱮ ᱢᱮᱱᱟᱜᱼᱟ, ᱠᱚᱢ ᱞᱳᱠᱮᱥᱚᱱ, ᱠᱚᱢ ᱴᱨᱟᱱᱥᱯᱳᱨᱴᱮᱥᱚᱱ ᱛᱮ ᱯᱷᱤᱞᱢ ᱯᱩᱨᱟᱹᱣ ᱨᱮᱱᱟᱜ ᱢᱮᱱᱟᱜ ᱛᱟᱞᱮᱭᱟ᱾ ᱱᱚᱣᱟ ᱞᱟᱦᱟᱛᱮ ᱢᱤᱫᱴᱤᱡ ᱯᱷᱤᱞᱢ ᱤᱧ ᱠᱚᱨᱟᱣ ᱠᱟᱜ, ᱡᱟᱦᱟᱸ ᱟᱹᱰᱤ ᱦᱟᱱᱛᱮ ᱱᱚᱛᱮ ᱥᱩᱴ ᱟᱠᱟᱫ ᱞᱮ, ᱢᱮᱱᱠᱷᱟᱱ ᱱᱤᱭᱟᱹ ᱫᱷᱟᱣ ᱴᱨᱟᱭ ᱦᱩᱭᱩᱜ ᱠᱟᱱᱟ ᱡᱮ ᱱᱚᱝᱠᱟᱱ ᱥᱤᱱᱮᱢᱟ ᱦᱚᱲ ᱠᱚ ᱧᱮᱞᱟ ᱥᱮ ᱵᱟᱠᱚ ᱧᱮᱞᱟ᱾ ᱪᱤᱠᱟᱹᱛᱮ ᱤᱧ ᱱᱤᱛᱚᱜ ᱣᱮᱵ ᱥᱤᱨᱤᱡᱽ ᱡᱟᱦᱟᱸᱧ ᱧᱮᱞᱮᱜᱼᱟ ᱥᱤᱱᱮᱢᱟ ᱤᱭᱟᱹᱨᱮ, OTT platform ᱨᱮ, ᱚᱱᱟ ᱧᱮᱞᱮᱜᱼᱟ ᱢᱤᱱᱤᱢᱟᱢ ᱞᱳᱠᱮᱥᱚᱱ, ᱢᱤᱱᱤᱢᱟᱢ ᱟᱨᱴᱤᱥᱴ ᱛᱮ ᱟᱹᱰᱤ ᱱᱟᱯᱟᱭ ᱱᱟᱯᱟᱭ ᱣᱮᱵ ᱥᱤᱨᱤᱡᱽ ᱠᱚ ᱛᱮᱭᱟᱨ ᱫᱟᱲᱮᱭᱟᱜ ᱠᱟᱱᱟ᱾ ᱟᱫᱚ ᱚᱱᱟ ᱯᱷᱚᱨᱢᱮᱴ ᱛᱮᱜᱮ ᱟᱞᱮ ᱦᱚᱸ ᱪᱮᱥᱴᱟ ᱟᱠᱟᱫ ᱞᱮ ᱡᱮ ᱠᱚᱢ ᱞᱳᱠᱮᱥᱚᱱ ᱛᱮ ᱟᱨ ᱠᱚᱢ ᱴᱨᱟᱱᱥᱯᱳᱨᱴᱮᱥᱚᱱ, ᱦᱟᱱᱛᱮ ᱱᱟᱛᱮ ᱵᱟᱝ ᱫᱟᱹᱲ ᱟᱹᱪᱩᱨ ᱠᱟᱛᱮ ᱱᱤᱭᱟᱹ ᱠᱚᱨᱮ ᱜᱮ ᱪᱮᱫ ᱞᱮᱠᱟᱛᱮ ᱱᱟᱭᱛᱮ ᱱᱟᱯᱟᱭ ᱛᱮ ᱟᱨ ᱟᱹᱰᱤ ᱵᱮᱥ ᱥᱤᱱᱮᱢᱟ ᱛᱮᱭᱟᱨ ᱜᱟᱱᱚᱜᱼᱟ᱾ ᱱᱚᱣᱟ ᱡᱟᱦᱟᱸ ᱥᱟᱠᱟᱢ ᱟᱞᱚᱢ ᱚᱲᱮᱡᱟ ᱯᱤᱠᱪᱟᱨ ᱯᱷᱤᱞᱢ ᱵᱮᱱᱟᱜ ᱠᱟᱱᱟ, ᱱᱚᱣᱟ ᱜᱟᱝᱜᱟ ᱯᱷᱤᱞᱢ ᱯᱨᱚᱰᱟᱠᱥᱚᱱ ᱨᱮᱭᱟᱜ ᱯᱩᱱ ᱟᱱᱟᱜ ᱯᱷᱤᱞᱢ ᱠᱟᱱᱟ᱾ ᱰᱟᱭᱨᱮᱠᱴᱚᱨ ᱥᱟᱞᱟᱜ ᱱᱚᱣᱟ ᱯᱷᱤᱞᱢ ᱵᱟᱵᱚᱛ ᱛᱮ ᱴᱨᱟᱭᱤᱵᱽ ᱴᱤᱵᱷᱤ ᱜᱟᱯᱟᱞᱢᱟᱨᱟᱣ ᱨᱮ ᱵᱟᱲᱟᱭ ᱧᱟᱢ ᱟᱠᱟᱱᱟ ᱡᱮ ᱱᱚᱣᱟ ᱯᱷᱤᱞᱢ ᱫᱚ ᱱᱚᱣᱟ ᱥᱮᱨᱢᱟ ᱨᱮᱭᱟᱜ ᱡᱩᱞᱟᱭ ᱢᱩᱫᱽ ᱨᱮᱜᱮ ᱨᱤᱞᱤᱡᱚᱜᱼᱟ ᱟᱨ ᱱᱚᱣᱟ ᱯᱷᱤᱞᱢ ᱨᱮ ᱡᱟᱛᱮ ᱦᱚᱲ ᱨᱟᱹᱥᱠᱟᱹ ᱠᱚ ᱦᱟᱢᱮᱴ ᱫᱟᱲᱮᱭᱟᱜ ᱢᱟ ᱟᱨ ᱥᱚᱢᱟᱡᱽ ᱪᱮᱛᱟᱱ ᱨᱮ ᱡᱟᱦᱟᱸ ᱟᱯᱵᱤᱛᱤ ᱢᱮᱱᱟᱜ ᱟᱠᱟᱫᱟ, ᱚᱱᱟ ᱪᱮᱛᱟᱱ ᱨᱮᱜᱮ ᱱᱚᱣᱟ ᱯᱩᱨᱟᱹ ᱯᱷᱤᱞᱢ ᱵᱮᱱᱟᱜ ᱠᱟᱱᱟ᱾ ᱰᱟᱭᱨᱮᱠᱴᱚᱨ ᱢᱟᱱ ᱫᱟᱥᱨᱟᱛᱷ ᱦᱟᱸᱥᱫᱟᱣᱟᱜ ᱞᱟᱹᱭ ᱢᱮᱱᱟᱜ ᱟᱠᱟᱫᱟ ᱡᱮ ᱱᱚᱣᱟ ᱯᱷᱤᱞᱢ ᱦᱚᱲ ᱟᱹᱰᱤ ᱠᱚ ᱠᱩᱥᱤᱭᱟᱜᱼᱟ᱾ ᱥᱟᱶ ᱥᱟᱶᱛᱮ ᱟᱡᱟᱜ ᱞᱟᱹᱭ ᱢᱮᱱᱟᱜ ᱟᱠᱟᱫᱟ ᱡᱮ ᱫᱟᱨᱟᱭ ᱠᱟᱱ ᱚᱠᱛᱚ ᱨᱮᱦᱚᱸ ᱥᱟᱱᱛᱟᱲ ᱥᱟᱶᱛᱟ ᱥᱟᱞᱟᱜ ᱡᱚᱯᱲᱟᱣ ᱟᱠᱟᱱ ᱟᱨᱦᱚᱸ ᱱᱚᱝᱠᱟᱱᱟᱜ ᱟᱹᱰᱤ ᱜᱟᱱ ᱯᱷᱤᱞᱢ ᱠᱚ ᱥᱟᱯᱲᱟᱣᱟ᱾ ᱤᱥᱴ ᱥᱤᱝᱵᱷᱩᱢ ᱠᱷᱚᱱᱟᱜ ᱩᱯᱮᱱᱫᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾